ᱱᱚᱣᱟ ᱥᱟᱱᱛᱟᱞᱤ ᱥᱮᱪᱮᱫ ᱟᱠᱷᱲᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱫᱟᱜ ᱡᱚᱦᱟᱨ᱾ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱯᱮ ᱱᱟᱣᱟᱱ ᱜᱮ ᱛᱟᱵᱚᱱᱟ ᱟᱨ ᱵᱟᱝ ᱱᱤᱛᱚᱜ ᱫᱷᱟᱹᱵᱤᱡ ᱵᱟᱯᱮ ᱥᱟᱵᱥᱠᱨᱟᱭᱤᱵ ᱟᱠᱟᱫ ᱛᱟᱵᱚᱱᱟ ᱠᱷᱟᱱ, ᱥᱟᱵᱥᱠᱨᱟᱭᱤᱵ ᱠᱟᱜ ᱛᱟᱵᱚᱱ ᱯᱮ᱾ ᱢᱤᱫ ᱫᱷᱟᱣ ᱥᱟᱵᱥᱠᱨᱟᱭᱤᱵ ᱞᱮᱠᱷᱟᱱ ᱡᱟᱦᱟᱸ ᱜᱮ ᱵᱷᱤᱰᱤᱭᱳ ᱛᱟᱭᱚᱢ ᱫᱟᱨᱟᱢ ᱟᱯᱞᱳᱰᱚᱜᱼᱟ, ᱟᱯᱞᱳᱰ ᱥᱟᱶᱛᱮ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ ᱟᱨ ᱱᱟᱣᱟ ᱱᱟᱣᱟ ᱵᱟᱲᱟᱭ ᱛᱮᱭᱟᱜ ᱞᱟᱹᱠᱛᱤᱭᱟᱱᱟᱜ ᱡᱤᱱᱤᱥ ᱯᱮ ᱧᱮᱞ ᱧᱟᱢ ᱥᱮ ᱵᱟᱲᱟᱭ ᱧᱟᱢ ᱫᱟᱲᱮᱭᱟᱜ ᱛᱟᱵᱚᱱᱟ᱾ ᱥᱟᱱᱛᱟᱲᱤ ᱛᱮᱫᱚ ᱮᱛᱚᱦᱚᱵ ᱪᱟᱸᱫᱚ ᱫᱚ ᱢᱟᱜᱽ ᱵᱚᱸᱜᱟ ᱠᱟᱱᱟ ᱟᱨ ᱤᱝᱞᱤᱥ ᱛᱮᱫᱚ ᱡᱟᱱᱩᱣᱟᱨᱤ ᱪᱟᱸᱫᱚ ᱠᱟᱱᱟ᱾ ᱮᱴᱟᱜ ᱯᱟᱹᱨᱥᱤ ᱛᱮ 12 ᱜᱚᱴᱟᱝ ᱢᱟᱹᱦᱤᱛ ᱢᱮᱱᱟᱜᱼᱟ, ᱚᱱᱠᱟᱜᱮ ᱟᱵᱚ ᱥᱟᱱᱛᱟᱲᱤ ᱛᱮᱦᱚᱸ 12 ᱜᱚᱴᱟᱝ ᱪᱟᱸᱫᱚ ᱥᱮ ᱢᱟᱹᱦᱤᱛ ᱢᱮᱱᱟᱜᱼᱟ᱾ ᱥᱟᱱᱛᱟᱲᱤ ᱛᱮᱫᱚ ᱡᱟᱱᱩᱣᱟᱨᱤ ᱨᱮᱭᱟᱜ ᱚᱨᱫᱷᱮᱠ ᱢᱟᱦᱟ ᱟᱨ ᱯᱷᱮᱵᱽᱨᱩᱣᱟᱨᱤ ᱨᱮᱭᱟᱜ ᱚᱨᱫᱷᱮᱠ ᱢᱟᱦᱟ ᱢᱤᱞᱟᱹᱣ ᱠᱟᱛᱮ ᱢᱤᱫ ᱪᱟᱸᱫᱚ ᱦᱩᱭᱩᱜᱼᱟ᱾ ᱡᱮᱞᱮᱠ, ᱡᱟᱱᱩᱣᱟᱨᱤ ᱨᱮᱭᱟᱜ 16 ᱠᱷᱚᱱ 31 ᱟᱨ ᱯᱷᱮᱵᱽᱨᱩᱣᱟᱨᱤ ᱨᱮᱭᱟᱜ 1 ᱠᱷᱚᱱ 15 ᱢᱟᱦᱟ ᱢᱤᱞᱟᱹᱣ ᱠᱟᱛᱮ 31 ᱢᱟᱦᱟ ᱦᱩᱭᱩᱜᱼᱟ᱾ ᱢᱮᱱᱫᱚ ᱢᱟᱜᱽ ᱵᱚᱸᱜᱟ ᱚᱨᱫᱷᱮᱠ ᱟᱨ ᱯᱷᱟᱹᱜᱩᱱ ᱵᱚᱸᱜᱟ ᱚᱨᱫᱷᱮᱠ ᱢᱤᱞᱟᱹᱣ ᱠᱟᱛᱮ ᱢᱤᱫ ᱪᱟᱸᱫᱚ ᱦᱩᱭᱩᱜᱼᱟ᱾ ᱚᱱᱠᱟᱜᱮ ᱡᱷᱚᱛᱚ ᱪᱟᱸᱫᱚ ᱨᱮᱜᱮ ᱚᱨᱫᱷᱮᱠ ᱚᱨᱫᱷᱮᱠ ᱪᱟᱸᱫᱚ ᱢᱤᱞᱟᱹᱣ ᱠᱟᱛᱮ ᱜᱮ ᱢᱤᱫ ᱪᱟᱸᱫᱚ ᱞᱮᱠᱷᱟᱜᱼᱟ᱾ ᱱᱚᱜᱼᱚᱭ ᱱᱚᱝᱠᱟ ᱥᱟᱱᱛᱟᱲᱤ ᱛᱮ ᱪᱟᱸᱫᱚ ᱨᱮᱭᱟᱜ ᱧᱩᱛᱩᱢ ᱫᱚ᱾ ᱡᱚᱦᱟᱨ᱾ ᱤᱝᱞᱤᱥ ᱛᱮᱫᱚ ᱯᱳᱭᱞᱳ ᱪᱟᱸᱫᱚ ᱫᱚ ᱡᱟᱱᱩᱣᱟᱨᱤ ᱟᱨ ᱥᱟᱱᱛᱟᱲᱤ ᱛᱮᱫᱚ ᱢᱟᱜᱽ ᱵᱚᱸᱜᱟ ᱵᱚᱱ ᱢᱮᱛᱟᱜ ᱠᱟᱱᱟ᱾ ᱯᱷᱮᱵᱽᱨᱩᱣᱟᱨᱤ ᱪᱟᱸᱫᱚ ᱫᱚ ᱥᱟᱱᱛᱟᱲᱤ ᱛᱮᱫᱚ ᱯᱷᱟᱹᱜᱩᱱ ᱵᱚᱸᱜᱟ ᱵᱚᱱ ᱢᱮᱛᱟᱜ ᱠᱟᱱᱟ᱾ ᱢᱟᱨᱪ ᱪᱟᱸᱫᱚ ᱫᱚ ᱪᱟᱹᱛ ᱵᱚᱸᱜᱟ ᱵᱚᱱ ᱢᱮᱛᱟᱜ ᱠᱟᱱᱟ᱾ ᱮᱯᱨᱤᱞ ᱪᱟᱸᱫᱚ ᱫᱚ ᱵᱟᱹᱭᱥᱟᱹᱠᱷ ᱵᱚᱸᱜᱟ ᱵᱚᱱ ᱢᱮᱛᱟᱜ ᱠᱟᱱᱟ᱾ ᱢᱮ ᱪᱟᱸᱫᱚ ᱫᱚ ᱡᱷᱮᱸᱴ ᱵᱚᱸᱜᱟ ᱵᱚᱱ ᱢᱮᱛᱟᱜ ᱠᱟᱱᱟ᱾ ᱡᱩᱱ ᱪᱟᱸᱫᱚ ᱫᱚ ᱟᱥᱟᱲ ᱵᱚᱸᱜᱟ ᱵᱚᱱ ᱢᱮᱛᱟᱜ ᱠᱟᱱᱟ᱾ ᱡᱩᱞᱟᱭ ᱪᱟᱸᱫᱚ ᱫᱚ ᱥᱟᱱ ᱵᱚᱸᱜᱟ ᱵᱚᱱ ᱢᱮᱛᱟᱜ ᱠᱟᱱᱟ᱾ ᱚᱜᱚᱥᱴ ᱪᱟᱸᱫᱚ ᱫᱚ ᱵᱷᱟᱫᱚᱨ ᱵᱚᱸᱜᱟ ᱵᱚᱱ ᱢᱮᱛᱟᱜ ᱠᱟᱱᱟ᱾ ᱥᱮᱯᱴᱮᱢᱵᱚᱨ ᱪᱟᱸᱫᱚ ᱫᱚ ᱫᱟᱸᱥᱟᱭ ᱵᱚᱸᱜᱟ ᱵᱚᱱ ᱢᱮᱛᱟᱜ ᱠᱟᱱᱟ᱾ ᱚᱠᱴᱳᱵᱚᱨ ᱪᱟᱸᱫᱚ ᱫᱚ ᱥᱚᱦᱨᱟᱭ ᱵᱚᱸᱜᱟ ᱵᱚᱱ ᱢᱮᱛᱟᱜ ᱠᱟᱱᱟ᱾ ᱱᱚᱵᱷᱮᱢᱵᱚᱨ ᱪᱟᱸᱫᱚ ᱫᱚ ᱟᱸᱜᱷᱟᱲ ᱵᱚᱸᱜᱟ ᱵᱚᱱ ᱢᱮᱛᱟᱜ ᱠᱟᱱᱟ᱾ ᱟᱨ ᱰᱤᱥᱮᱢᱵᱚᱨ ᱪᱟᱸᱫᱚ ᱫᱚ ᱯᱩᱥ ᱵᱚᱸᱜᱟ ᱵᱚᱱ ᱢᱮᱛᱟᱜ ᱠᱟᱱᱟ᱾ ᱚᱨᱫᱷᱮᱠ ᱢᱟᱜᱽ ᱵᱚᱸᱜᱟ ᱟᱨ ᱚᱨᱫᱷᱮᱠ ᱯᱷᱟᱹᱜᱩᱱ ᱵᱚᱸᱜᱟ ᱢᱤᱞᱟᱹᱣ ᱠᱟᱛᱮ ᱢᱤᱫ ᱪᱟᱸᱫᱚ ᱦᱩᱭᱩᱜᱼᱟ᱾ ᱚᱱᱠᱟᱜᱮ ᱡᱷᱚᱛᱚ ᱪᱟᱸᱫᱚ ᱨᱮᱜᱮ ᱚᱨᱫᱷᱮᱠ ᱚᱨᱫᱷᱮᱠ ᱢᱟᱦᱟ ᱢᱤᱞᱟᱹᱣ ᱠᱟᱛᱮ ᱢᱤᱫ ᱪᱟᱸᱫᱚ ᱦᱩᱭᱩᱜᱼᱟ᱾ ᱚᱱᱟ ᱫᱚ ᱱᱚᱜᱼᱚᱭ ᱱᱚᱝᱠᱟ᱾ ᱡᱟᱱᱩᱣᱟᱨᱤ ᱚᱨᱫᱷᱮᱠ ᱟᱨ ᱯᱷᱮᱵᱽᱨᱩᱣᱟᱨᱤ ᱚᱨᱫᱷᱮᱠ, ᱚᱱᱠᱟᱜᱮ ᱢᱟᱜᱽ ᱵᱚᱸᱜᱟ ᱚᱨᱫᱷᱮᱠ ᱟᱨ ᱯᱷᱟᱹᱜᱩᱱ ᱵᱚᱸᱜᱟ ᱚᱨᱫᱷᱮᱠ᱾ ᱯᱷᱮᱵᱽᱨᱩᱣᱟᱨᱤ ᱚᱨᱫᱷᱮᱠ ᱟᱨ ᱢᱟᱨᱪ ᱚᱨᱫᱷᱮᱠ, ᱚᱱᱠᱟᱜᱮ ᱯᱷᱟᱹᱜᱩᱱ ᱵᱚᱸᱜᱟ ᱚᱨᱫᱷᱮᱠ ᱟᱨ ᱪᱟᱹᱛ ᱵᱚᱸᱜᱟ ᱚᱨᱫᱷᱮᱠ᱾ ᱢᱟᱨᱪ ᱚᱨᱫᱷᱮᱠ ᱟᱨ ᱮᱯᱨᱤᱞ ᱚᱨᱫᱷᱮᱠ, ᱚᱱᱠᱟᱜᱮ ᱪᱟᱹᱛ ᱚᱨᱫᱷᱮᱠ ᱟᱨ ᱵᱟᱹᱭᱥᱟᱹᱠᱷ ᱵᱚᱸᱜᱟ ᱚᱨᱫᱷᱮᱠ᱾ ᱮᱯᱨᱤᱞ ᱚᱨᱫᱷᱮᱠ ᱟᱨ ᱢᱟᱹᱭ ᱚᱨᱫᱷᱮᱠ, ᱚᱱᱠᱟᱜᱮ ᱵᱟᱹᱭᱥᱟᱹᱠᱷ ᱵᱚᱸᱜᱟ ᱚᱨᱫᱷᱮᱠ ᱟᱨ ᱡᱷᱮᱸᱴ ᱵᱚᱸᱜᱟ ᱚᱨᱫᱷᱮᱠ᱾ ᱢᱟᱹᱭ ᱚᱨᱫᱷᱮᱠ ᱟᱨ ᱡᱩᱱ ᱚᱨᱫᱷᱮᱠ, ᱚᱱᱠᱟᱜᱮ ᱡᱷᱮᱸᱴ ᱵᱚᱸᱜᱟ ᱚᱨᱫᱷᱮᱠ ᱟᱨ ᱟᱥᱟᱲ ᱵᱚᱸᱜᱟ ᱚᱨᱫᱷᱮᱠ᱾ ᱡᱩᱱ ᱚᱨᱫᱷᱮᱠ ᱟᱨ ᱡᱩᱞᱟᱭ ᱚᱨᱫᱷᱮᱠ, ᱚᱱᱠᱟᱜᱮ ᱟᱥᱟᱲ ᱵᱚᱸᱜᱟ ᱚᱨᱫᱷᱮᱠ ᱟᱨ ᱥᱟᱱ ᱵᱚᱸᱜᱟ ᱚᱨᱫᱷᱮᱠ᱾ ᱡᱩᱞᱟᱭ ᱚᱨᱫᱷᱮᱠ ᱟᱨ ᱟᱜᱚᱥᱴ ᱚᱨᱫᱷᱮᱠ, ᱚᱱᱠᱟᱜᱮ ᱥᱟᱱ ᱵᱚᱸᱜᱟ ᱚᱨᱫᱷᱮᱠ ᱟᱨ ᱵᱷᱟᱫᱚᱨ ᱵᱚᱸᱜᱟ ᱚᱨᱫᱷᱮᱠ᱾ ᱟᱜᱚᱥᱴ ᱚᱨᱫᱷᱮᱠ ᱟᱨ ᱥᱤᱛᱚᱢᱵᱚᱨ ᱚᱨᱫᱷᱮᱠ, ᱚᱱᱠᱟᱜᱮ ᱵᱷᱟᱫᱚᱨ ᱵᱚᱸᱜᱟ ᱚᱨᱫᱷᱮᱠ ᱟᱨ ᱫᱟᱸᱥᱟᱭ ᱵᱚᱸᱜᱟ ᱚᱨᱫᱷᱮᱠ᱾ ᱥᱤᱛᱚᱢᱵᱚᱨ ᱚᱨᱫᱷᱮᱠ ᱟᱨ ᱚᱠᱴᱳᱵᱚᱨ ᱚᱨᱫᱷᱮᱠ, ᱚᱱᱠᱟᱜᱮ ᱫᱟᱸᱥᱟᱭ ᱵᱚᱸᱜᱟ ᱚᱨᱫᱷᱮᱠ ᱟᱨ ᱥᱚᱦᱨᱟᱭ ᱵᱚᱸᱜᱟ ᱚᱨᱫᱷᱮᱠ᱾ ᱚᱠᱴᱳᱵᱚᱨ ᱚᱨᱫᱷᱮᱠ ᱟᱨ ᱱᱚᱵᱷᱮᱢᱵᱚᱨ ᱚᱨᱫᱷᱮᱠ, ᱚᱱᱠᱟᱜᱮ ᱥᱚᱦᱨᱟᱭ ᱵᱚᱸᱜᱟ ᱚᱨᱫᱷᱮᱠ ᱟᱨ ᱟᱸᱜᱷᱟᱲ ᱵᱚᱸᱜᱟ ᱚᱨᱫᱷᱮᱠ᱾ ᱱᱚᱵᱷᱮᱢᱵᱚᱨ ᱚᱨᱫᱷᱮᱠ ᱟᱨ ᱰᱤᱥᱮᱢᱵᱚᱨ ᱚᱨᱫᱷᱮᱠ, ᱚᱱᱠᱟᱜᱮ ᱟᱸᱜᱷᱟᱲ ᱵᱚᱸᱜᱟ ᱚᱨᱫᱷᱮᱠ ᱟᱨ ᱯᱩᱥ ᱵᱚᱸᱜᱟ ᱚᱨᱫᱷᱮᱠ᱾ ᱰᱤᱥᱮᱢᱵᱚᱨ ᱚᱨᱫᱷᱮᱠ ᱟᱨ ᱡᱟᱱᱩᱣᱟᱨᱤ ᱚᱨᱫᱷᱮᱠ, ᱚᱱᱠᱟᱜᱮ ᱯᱩᱥ ᱵᱚᱸᱜᱟ ᱚᱨᱫᱷᱮᱠ ᱟᱨ ᱢᱟᱜᱽ ᱵᱚᱸᱜᱟ ᱚᱨᱫᱷᱮᱠ ᱢᱤᱞᱟᱹᱣ ᱠᱟᱛᱮ ᱢᱤᱫ ᱪᱟᱸᱫᱚ ᱵᱚᱱ ᱢᱟᱱᱟᱣ ᱵᱟᱛᱟᱣ ᱠᱟᱜᱼᱟ᱾ ᱱᱚᱜᱼᱚᱭ ᱱᱚᱝᱠᱟ ᱥᱟᱱᱛᱟᱲᱤ ᱛᱮ ᱪᱟᱸᱫᱚ ᱞᱮᱠᱷᱟ ᱫᱚ᱾ ᱱᱚᱣᱟ ᱵᱷᱤᱰᱤᱭᱳ ᱧᱮᱞ ᱥᱟᱸᱜᱮ ᱞᱟᱹᱜᱤᱫ ᱟᱯᱮ ᱠᱚ ᱟᱹᱰᱤ ᱟᱭᱢᱟ ᱥᱟᱨᱦᱟᱣ᱾ ᱡᱚᱦᱟᱨ᱾